ᱱᱚᱰᱮ ᱧᱮᱞ ᱯᱮ, ᱵᱟᱨᱭᱟ ᱵᱩᱞᱮᱴ ᱴᱨᱮᱱ ᱮᱠᱪᱩᱭᱮᱞᱤ ᱡᱚᱲᱟᱣ ᱟᱠᱟᱱᱟ ᱱᱚᱝᱠᱟ᱾ ᱟᱨ ᱦᱟᱱᱛᱮ ᱧᱮᱞ ᱯᱮ, ᱦᱟᱱᱛᱮ ᱢᱤᱫᱴᱟᱝ ᱢᱮᱱᱟᱜᱼᱟ, ᱱᱚᱛᱮ ᱢᱤᱫᱴᱟᱝ ᱢᱮᱱᱟᱜᱼᱟ, ᱟᱨ ᱱᱚᱰᱮ ᱢᱤᱫᱴᱟᱝ ᱢᱮᱱᱟᱜᱼᱟ, ᱟᱨ ᱦᱟᱱᱛᱮ ᱨᱮ ᱢᱤᱫᱴᱟᱝ ᱛᱤᱸᱜᱩ ᱟᱠᱟᱱᱟ, ᱡᱟᱦᱟᱸ ᱫᱚ ᱱᱟᱦᱟᱜ ᱱᱤᱛᱚᱝ ᱞᱟᱲᱟᱣ ᱞᱟᱹᱜᱤᱫ ᱯᱟᱞᱮᱫ᱾ ᱟᱨ ᱱᱚᱣᱟ ᱫᱚ ᱵᱩᱞᱮᱴ ᱴᱨᱮᱱ ᱠᱟᱱᱟ, ᱯᱮᱭᱟ ᱱᱚᱰᱮ ᱛᱤᱸᱜᱩ ᱟᱠᱟᱱᱟ᱾ ᱛᱚ ᱱᱚᱣᱟ ᱡᱚᱛᱚ ᱥᱮᱱᱴ ᱯᱤᱴᱟᱨᱥᱵᱟᱨᱜᱽ ᱥᱮᱱᱚᱜ ᱞᱟᱹᱜᱤᱫ᱾ ᱛᱚ ᱟᱹᱰᱤ ᱛᱟᱭᱚᱢ ᱥᱮᱫ ᱨᱮᱯᱮ ᱧᱮᱞ ᱧᱟᱢᱮᱫᱼᱟ, ᱱᱚᱣᱟ ᱫᱚ ᱯᱩᱨᱟᱹ ᱨᱮᱥᱴᱩᱨᱮᱱᱴ ᱠᱟᱱᱟ᱾ ᱢᱟᱱᱮ ᱴᱨᱮᱱ ᱵᱷᱤᱛᱤᱨ ᱨᱮ ᱧᱮᱞ ᱯᱮ ᱵᱚᱭᱦᱟ, ᱨᱮᱥᱴᱩᱨᱮᱱᱴ ᱢᱮᱱᱟᱜᱼᱟ᱾ ᱛᱚ ᱱᱚᱰᱮ ᱧᱮᱞ ᱯᱮ, ᱟᱨ ᱱᱚᱰᱮ ᱨᱮᱥᱴᱩᱨᱮᱱᱴ ᱢᱟ ᱢᱮᱱᱟᱜᱼᱟ, ᱡᱩᱫᱤ ᱟᱯᱮ ᱯᱟᱹᱨᱣᱟᱹ ᱧᱩ ᱥᱟᱱᱟ ᱯᱮᱭᱟ, ᱯᱟᱹᱨᱣᱟᱹ ᱦᱚᱸᱯᱮ ᱧᱟᱢᱟ ᱟᱨ ᱡᱚᱢᱟᱜ ᱦᱚᱸᱯᱮ ᱧᱟᱢᱟ᱾ ᱟᱨ 800 ᱠᱤᱞᱳᱢᱤᱴᱟᱨ, 800 ᱠᱤᱞᱳᱢᱤᱴᱟᱨ, ᱥᱮ ᱡᱟᱦᱟᱸ ᱫᱚ 4 ᱜᱷᱚᱱᱴᱟ ᱨᱮ ᱱᱟᱦᱟᱜ ᱠᱟᱵᱷᱟᱨ ᱞᱟᱹᱜᱤᱫ ᱱᱟᱦᱟᱜ, ᱚᱱᱟᱜᱮ ᱱᱟᱦᱟᱜ᱾ ᱥᱚ ᱤᱧᱟᱹᱜ ᱞᱟᱭᱤᱯᱷ ᱨᱮᱭᱟᱜ ᱯᱩᱭᱞᱩ ᱮᱠᱪᱩᱭᱮᱞᱤ ᱵᱩᱞᱮᱴ ᱴᱨᱮᱱ ᱛᱮᱦᱮᱧ ᱤᱧ ᱵᱳᱨᱰ ᱞᱟᱹᱜᱤᱫ᱾ ᱤᱧ ᱛᱟᱭᱚᱢ ᱨᱮᱯᱮ ᱧᱮᱞᱮᱜᱼᱟ ᱡᱟᱦᱟᱸ ᱞᱮᱠᱟ ᱠᱩᱪᱞᱟᱹ ᱦᱟᱹᱠᱩ ᱞᱮᱠᱟ ᱢᱤᱫᱴᱟᱝ ᱴᱨᱮᱱ ᱱᱚᱰᱮ ᱛᱤᱸᱜᱩ ᱟᱠᱟᱱᱟ, ᱵᱩᱞᱮᱴ ᱴᱨᱮᱱ᱾ ᱟᱨ ᱞᱟᱥᱴ ᱴᱟᱭᱤᱢ ᱡᱟᱦᱟᱸ ᱞᱮᱠᱟ ᱟᱯᱮ ᱯᱮ ᱧᱮᱞ ᱞᱮᱜᱼᱟ, ᱰᱚᱵᱚᱞ ᱰᱮᱠᱟᱨ ᱴᱨᱮᱱ ᱨᱮᱵᱚᱱ ᱴᱨᱟᱵᱷᱮᱞ ᱞᱮᱜᱼᱟ, ᱰᱚᱵᱚᱞ ᱰᱮᱠᱟᱨ ᱴᱨᱮᱱ ᱨᱮ᱾ ᱟᱨ ᱛᱮᱦᱮᱧ ᱫᱚ ᱱᱚᱣᱟ ᱵᱩᱞᱮᱴ ᱴᱨᱮᱱ ᱨᱮᱵᱚᱱ ᱴᱨᱟᱵᱷᱮᱞᱟ᱾ ᱟᱹᱰᱤ ᱜᱟᱱ ᱮᱠᱥᱟᱭᱴᱮᱰ ᱢᱤᱱᱟᱹᱧᱟ᱾ ᱱᱚᱣᱟ ᱫᱚ ᱨᱟᱥᱤᱭᱟ ᱨᱮᱭᱟᱜ ᱵᱩᱞᱮᱴ ᱴᱨᱮᱱ ᱠᱟᱱᱟ᱾ ᱦᱟᱞᱟᱸᱠᱤ ᱤᱧᱟᱹᱜ ᱵᱩᱞᱮᱴ ᱴᱨᱮᱱ ᱨᱮᱭᱟᱜ ᱴᱨᱟᱵᱷᱮᱞ ᱫᱚ ᱪᱟᱭᱱᱟ ᱠᱷᱚᱱᱤᱧ ᱠᱚᱨᱟᱣ ᱠᱮᱭᱟ, ᱵᱷᱟᱹᱵᱤᱭᱮᱫ ᱛᱟᱦᱮᱱᱤᱧ᱾ ᱪᱟᱭᱱᱟ ᱨᱮᱭᱟᱜ ᱡᱟᱦᱟᱸ ᱞᱮᱠᱟ ᱧᱩᱛᱩᱢ ᱯᱮ ᱵᱟᱲᱟᱭᱟ, ᱵᱩᱞᱮᱴ ᱴᱨᱮᱱ ᱵᱟᱠᱷᱨᱟ ᱟᱹᱰᱤ ᱜᱟᱱ ᱢᱮᱱᱟᱜᱼᱟ᱾ ᱢᱮᱱᱠᱷᱟᱱ ᱟᱵᱚ ᱥᱩᱨ ᱨᱮ ᱛᱮᱦᱮᱧ ᱡᱮᱦᱮᱛᱩ ᱨᱟᱥᱤᱭᱟ ᱨᱮᱭᱟᱜ ᱴᱨᱮᱱ ᱢᱮᱱᱟᱜᱼᱟ, ᱛᱚ ᱱᱚᱰᱮ ᱦᱚᱸᱵᱚᱱ ᱴᱨᱟᱵᱷᱮᱞᱟ ᱟᱨ ᱧᱮᱞᱟᱵᱚᱱ, ᱴᱤᱠᱤᱴ ᱯᱨᱟᱭᱤᱥ ᱡᱚᱛᱚᱣᱟᱜ ᱤᱧ ᱞᱟᱹᱭ ᱟᱯᱮᱭᱟ᱾ ᱟᱨ ᱟᱹᱰᱤ ᱜᱟᱱ ᱤᱱᱴᱟᱨᱮᱥᱴᱤᱝ ᱵᱷᱤᱰᱤᱭᱳ ᱦᱩᱭᱩᱜᱼᱟ ᱱᱟᱦᱟᱜ᱾ ᱟᱨ ᱤᱧᱟᱹᱜ ᱞᱟᱭᱤᱯᱷ ᱨᱮᱭᱟᱜ ᱡᱟᱦᱟᱸ ᱞᱮᱠᱟᱧ ᱞᱟᱹᱭ ᱠᱮᱜᱼᱟ, ᱯᱩᱭᱞᱩ ᱵᱩᱞᱮᱴ ᱴᱨᱮᱱ ᱠᱟᱱᱟ ᱱᱚᱣᱟ ᱫᱚ᱾ ᱟᱨ ᱟᱹᱰᱤ ᱤᱱᱴᱟᱨᱮᱥᱴᱤᱝ ᱠᱤᱭᱩᱴ ᱜᱮ ᱧᱮᱞᱚᱜ ᱠᱟᱱᱟ᱾ ᱵᱤᱧ, ᱪᱤᱞᱤ ᱩᱱᱠᱩ ᱫᱚ, ᱠᱩᱪᱞᱟᱹ ᱦᱟᱹᱠᱩ ᱞᱮᱠᱟ ᱵᱚᱦᱚᱜ ᱵᱮᱱᱟᱣ ᱟᱠᱟᱱᱟ᱾ ᱛᱚ ᱴᱨᱮᱱ ᱵᱷᱤᱛᱤᱨ ᱨᱮ ᱪᱮᱫ ᱞᱮᱠᱟ ᱢᱮᱱᱟᱜᱼᱟ, ᱚᱱᱟ ᱠᱚ ᱱᱟᱦᱟᱜ ᱵᱚᱱ ᱧᱮᱞᱟ᱾ ᱟᱨ ᱱᱚᱣᱟ ᱫᱚ ᱱᱚᱨᱢᱟᱞ ᱥᱴᱮᱥᱚᱱ ᱠᱟᱱᱟ, ᱡᱟᱦᱟᱸ ᱞᱮᱠᱟ ᱯᱮ ᱧᱮᱞᱮᱜᱼᱟ, ᱞᱟᱥᱴ ᱴᱟᱭᱤᱢ ᱡᱟᱦᱟᱸ ᱞᱮᱠᱟ ᱱᱚᱣᱟ ᱯᱟᱥᱴᱟ ᱨᱮ ᱴᱨᱮᱱ ᱢᱮᱱᱟᱜᱼᱟ, ᱱᱚᱨᱢᱟᱞ ᱴᱨᱮᱱ, ᱟᱨ ᱱᱚᱣᱟ ᱫᱚ ᱵᱩᱞᱮᱴ ᱴᱨᱮᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱟᱹᱰᱤ ᱠᱚᱥᱴᱚ ᱵᱩᱡᱷᱟᱹᱣᱮᱫ ᱟᱹᱧ᱾ ᱧᱤᱫᱟᱹ ᱮᱠᱪᱩᱭᱮᱞᱤ ᱯᱩᱨᱟᱹ ᱴᱨᱟᱵᱷᱮᱞ ᱞᱮᱜ ᱟᱹᱧ᱾ ᱧᱤᱫᱟᱹ ᱮᱠᱪᱩᱭᱮᱞᱤ ᱚᱱᱟ ᱡᱟᱦᱟᱸ ᱵᱨᱤᱡᱽ ᱧᱮᱞᱤᱧ ᱥᱮᱱ ᱞᱮᱱᱟ, ᱮᱠᱪᱩᱭᱮᱞᱤ ᱚᱱᱟ ᱫᱟᱜ ᱵᱟᱞᱟ ᱵᱨᱤᱡᱽ ᱧᱮᱞᱤᱧ ᱥᱮᱱ ᱞᱮᱱᱟ, ᱵᱨᱤᱡᱽ ᱡᱟᱦᱟᱸ ᱠᱷᱩᱞᱟᱹᱜᱼᱟ᱾ ᱟᱨ ᱥᱮᱛᱟᱜ ᱚᱱᱠᱟ ᱵᱩᱡᱷᱟᱹᱣᱮᱫ ᱟᱹᱧ, ᱱᱤᱛᱚᱝ ᱡᱟᱹᱯᱤᱫ ᱦᱚᱸ ᱵᱟᱹᱧ ᱡᱟᱹᱯᱤᱫ ᱟᱠᱟᱫ, ᱴᱨᱮᱱ ᱛᱤᱧ ᱢᱮᱱᱟᱜᱼᱟ ᱱᱤᱛᱚᱝ᱾ ᱛᱚ ᱚᱱᱟ ᱠᱷᱟᱹᱛᱤᱨ ᱤᱧ ᱚᱰᱚᱠ ᱟᱠᱟᱱᱟ᱾ ᱳ ᱥᱚᱨᱤ, ᱡᱟᱦᱟᱸ ᱞᱮᱠᱟᱧ ᱞᱟᱹᱭ ᱠᱮᱜᱼᱟ, ᱧᱤᱫᱟᱹ ᱮᱠᱪᱩᱭᱮᱞᱤ ᱚᱱᱟ ᱫᱟᱜ ᱵᱟᱞᱟ ᱴᱮᱠᱥᱤ ᱧᱮᱞᱤᱧ ᱥᱮᱱ ᱞᱮᱱᱟ, ᱫᱟᱜ ᱵᱟᱞᱟ ᱴᱮᱠᱥᱤ, ᱴᱮᱠᱥᱤ ᱨᱮ ᱢᱤᱱᱟᱹᱧᱟ᱾ ᱮᱠᱪᱩᱭᱮᱞᱤ ᱧᱤᱫᱟᱹ ᱡᱟᱦᱟᱸ ᱞᱮᱠᱟ ᱚᱱᱟ ᱫᱟᱜ ᱵᱟᱞᱟ ᱵᱨᱤᱡᱽ ᱧᱮᱞ ᱵᱚᱱ ᱥᱮᱱ ᱞᱮᱱᱟ, ᱚᱱᱟ ᱡᱟᱦᱟᱸ ᱵᱨᱤᱡᱽ ᱠᱷᱩᱞᱟᱹᱜ ᱛᱟᱦᱮᱸᱫ, ᱵᱷᱟᱭ ᱜᱚᱴᱟ ᱧᱤᱫᱟᱹ ᱫᱟᱬᱟ ᱟᱠᱟᱫ ᱟᱹᱧ, ᱥᱮᱛᱟᱜ ᱦᱮᱡ ᱠᱟᱛᱮ ᱮᱰᱤᱴᱤᱝ ᱧᱚᱜᱮᱫ ᱛᱟᱦᱮᱸᱫ, ᱵᱮᱜᱽ ᱠᱚ ᱯᱮᱠ ᱵᱟᱲᱟ ᱠᱟᱛᱮᱧ ᱚᱰᱚᱠ ᱮᱱᱟ᱾ ᱱᱤᱛᱚᱝ ᱛᱤᱧ ᱵᱩᱞᱮᱴ ᱴᱨᱮᱱ ᱢᱮᱱᱟᱜᱼᱟ, ᱡᱟᱦᱟᱸ ᱞᱮᱠᱟᱧ ᱞᱟᱹᱭ ᱠᱮᱜᱼᱟ, ᱵᱩᱞᱮᱴ ᱴᱨᱮᱱ ᱞᱟᱭᱤᱯᱷ ᱨᱮᱭᱟᱜ ᱯᱷᱟᱥᱴ ᱴᱟᱭᱤᱢ ᱵᱩᱞᱮᱴ ᱴᱨᱮᱱ ᱟᱨ ᱥᱟᱱᱛᱟᱲ ᱨᱮ ᱯᱷᱟᱥᱴ ᱴᱟᱭᱤᱢ ᱵᱩᱞᱮᱴ ᱴᱨᱮᱱ ᱨᱮᱭᱟᱜ ᱵᱷᱤᱰᱤᱭᱳ ᱯᱟᱞᱮᱱ ᱤᱧ ᱵᱮᱱᱟᱣ ᱞᱟᱹᱜᱤᱫ ᱤᱧ᱾ ᱛᱚ ᱚᱱᱟ ᱠᱷᱟᱹᱛᱤᱨ ᱟᱹᱰᱤ ᱮᱠᱥᱟᱭᱴᱮᱰ ᱢᱤᱱᱟᱹᱧᱟ, ᱴᱨᱮᱱ ᱦᱚᱸ ᱵᱟᱹᱧ ᱢᱤᱥ ᱫᱟᱲᱮᱭᱟᱜᱼᱟ, ᱪᱮ ᱱᱟᱛᱮ ᱡᱟᱹᱯᱤᱫ ᱦᱚᱸ ᱡᱟᱹᱯᱤᱫ ᱥᱟᱱᱟᱧ ᱠᱟᱱᱟ᱾ ᱛᱚ ᱡᱟᱦᱟᱸ ᱜᱮ ᱦᱩᱭᱮᱱ, ᱴᱨᱮᱱ ᱨᱮᱭᱟᱜ ᱨᱤᱵᱷᱤᱭᱩ ᱤᱧ ᱮᱢᱟ ᱯᱮᱭᱟ᱾ ᱥᱴᱮᱥᱚᱱ ᱢᱟᱲᱟᱝ ᱵᱚᱱ ᱥᱮᱴᱮᱨ ᱞᱮᱱ ᱜᱮ, ᱴᱨᱮᱱ ᱟᱞᱚ ᱢᱤᱥᱚᱜ ᱢᱟ᱾ ᱛᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱱᱟᱦᱟᱜ, ᱡᱟᱦᱟᱸ ᱞᱮᱠᱟ ᱞᱟᱹᱭ ᱠᱮᱜᱼᱟ, ᱢᱩᱪᱟᱹᱫ ᱨᱮᱵᱚᱱ ᱧᱮᱞᱟ᱾ ᱟᱨ ᱱᱩᱭ ᱵᱚᱭᱦᱟ ᱦᱮᱡ ᱠᱟᱛᱮ ᱵᱩᱠ ᱠᱮᱜ ᱟᱹᱧ ᱤᱱᱰᱮᱠᱥ᱾ ᱤᱧ ᱢᱟ ᱵᱟᱹᱧ ᱵᱩᱠ ᱫᱟᱲᱮᱭᱟᱫᱟ, ᱤᱧᱟᱹᱜ ᱤᱱᱴᱟᱨᱱᱮᱴ ᱵᱟᱭ ᱥᱮᱱᱚᱜ ᱠᱟᱱᱟ, ᱟᱨ ᱢᱤᱫᱴᱟᱝ ᱵᱚᱭᱦᱟᱧ ᱞᱟᱹᱭ ᱟᱫᱮᱭᱟ, ᱩᱱᱤ ᱵᱩᱠ ᱟᱫ ᱛᱤᱧᱟ᱾ ᱛᱚ ᱚᱱᱟᱜᱮ ᱢᱟᱲᱟᱝ ᱥᱮᱫ ᱱᱚᱝᱠᱟ ᱦᱚᱨ ᱢᱮᱱᱟᱜᱼᱟ, ᱛᱚ ᱫᱮᱞᱟ ᱵᱚᱱ ᱥᱮᱴᱮᱨ ᱞᱮᱱ ᱜᱮ᱾ ᱛᱚ ᱱᱚᱛᱮ ᱨᱮ ᱱᱩᱭ ᱵᱚᱭᱦᱟ ᱜᱟᱹᱰᱤ ᱛᱤᱧ ᱦᱮᱡ ᱞᱮᱱᱟ, ᱤᱱᱰᱮᱠᱥ ᱡᱟᱦᱟᱸ ᱞᱮᱠᱟ ᱴᱮᱠᱥᱤ ᱠᱚ ᱢᱮᱛᱟᱜᱼᱟ, ᱳᱞᱟ ᱴᱮᱠᱥᱤ᱾ ᱛᱚ ᱱᱚᱣᱟ ᱫᱚ ᱵᱟᱦᱨᱮ ᱨᱮᱭᱟᱜ ᱠᱤᱪᱷᱩ ᱵᱷᱤᱭᱩ ᱠᱟᱱᱟ᱾ ᱛᱚ ᱵᱷᱤᱛᱨᱤ ᱛᱮᱵᱚᱱ ᱥᱮᱱ ᱞᱮᱱ ᱜᱮ, ᱴᱨᱮᱱ ᱵᱚᱱ ᱵᱳᱨᱰᱟ᱾ ᱫᱮᱞᱟ ᱵᱚᱱ᱾ ᱤᱧ ᱥᱴᱮᱥᱚᱱ ᱴᱷᱮᱱ ᱦᱮᱡ ᱠᱟᱛᱮᱧ ᱥᱮᱴᱮᱨ ᱮᱱᱟ᱾ ᱟᱨ ᱨᱤᱪᱟᱨᱡᱽ ᱛᱤᱧ ᱪᱟᱵᱟ ᱞᱮᱱᱟ, ᱛᱚ ᱱᱚᱰᱮ ᱨᱤᱪᱟᱨᱡᱽ ᱫᱚᱠᱟᱱ ᱠᱚ ᱢᱮᱱᱟᱜᱼᱟ, ᱡᱚᱛᱚᱣᱟᱜ ᱢᱮᱱᱟᱜᱼᱟ, ᱛᱚ ᱨᱤᱪᱟᱨᱡᱽ ᱠᱮᱜᱼᱟᱹᱧ᱾ ᱟᱨ ᱥᱴᱮᱥᱚᱱ ᱟᱹᱰᱤ ᱱᱟᱯᱟᱭ ᱜᱮᱭᱟ, ᱟᱯᱮ ᱫᱚᱧ ᱫᱮᱠᱷᱟᱣ ᱟᱯᱮᱭᱟ᱾ ᱱᱚᱛᱮ ᱧᱮᱞ ᱯᱮ, ᱱᱚᱝᱠᱟ ᱠᱤᱪᱷᱩ ᱥᱴᱮᱥᱚᱱ ᱢᱮᱱᱟᱜᱼᱟ, ᱢᱮᱱᱠᱷᱟᱱ ᱴᱨᱮᱱ ᱚᱠᱟ ᱞᱮᱠᱟᱧ ᱯᱟᱱᱛᱮᱭᱟ ᱵᱟᱹᱧ ᱴᱷᱤᱠᱟᱹ ᱧᱟᱢᱮᱜᱼᱟ᱾ ᱞᱟᱦᱟ ᱫᱷᱟᱣ ᱢᱟ ᱩᱱᱠᱩ ᱥᱟᱨ ᱛᱮᱠᱚ ᱠᱚ ᱦᱮᱡ ᱞᱮᱱᱟ, ᱛᱚ ᱩᱱᱠᱩ ᱠᱚ ᱟᱹᱜᱩ ᱦᱚᱴᱚ ᱞᱮᱫᱤᱧᱟ᱾ ᱱᱤᱭᱟᱹ ᱫᱷᱟᱣ ᱫᱚ ᱱᱤᱡᱮ ᱛᱮᱜᱮ ᱚᱸᱰᱮ ᱵᱳᱨᱰ ᱧᱮᱞ ᱠᱟᱛᱮ ᱥᱮᱱ ᱦᱩᱭᱩᱜᱼᱟ᱾ ᱡᱟᱹᱥᱛᱤ ᱠᱚᱢᱯᱞᱤᱠᱮᱴᱮᱰ ᱫᱚ ᱱᱟᱦᱟᱜ ᱵᱟᱹᱱᱩᱜ ᱟᱹᱱᱤᱡ, ᱴᱨᱮᱱ ᱱᱟᱢᱵᱟᱨ ᱧᱮᱞ ᱦᱩᱭᱩᱜᱼᱟ, ᱚᱱᱟ ᱦᱤᱥᱟᱹᱵ ᱛᱮ ᱱᱟᱦᱟᱜ ᱯᱟᱱᱛᱮ ᱦᱩᱭᱩᱜᱼᱟ᱾ ᱟᱫᱚ ᱳᱠᱮ, ᱧᱮᱞ ᱞᱮᱜᱤᱧ, ᱥᱮᱱ ᱞᱮᱱ ᱜᱤᱧ ᱴᱨᱮᱱ ᱥᱩᱨ ᱛᱮ᱾ ᱵᱟᱴ ᱟᱹᱰᱤ ᱱᱟᱯᱟᱭ ᱜᱮᱭᱟ ᱴᱨᱮᱱ ᱥᱴᱮᱥᱚᱱ᱾ ᱮᱠᱪᱩᱭᱮᱞᱤ ᱯᱷᱟᱭᱱᱟᱞᱤ ᱴᱨᱮᱱ ᱴᱷᱮᱱᱤᱧ ᱥᱮᱴᱮᱨ ᱟᱠᱟᱱᱟ᱾ ᱟᱨ ᱱᱚᱣᱟ ᱫᱷᱟᱨᱮ ᱨᱮ ᱧᱮᱞᱮᱫᱼᱟ ᱯᱮ ᱴᱨᱮᱱ ᱢᱮᱱᱟᱜ ᱛᱤᱧᱟ᱾ ᱛᱚ ᱱᱤᱛᱚᱝ ᱤᱧ ᱵᱚᱜᱤᱧ ᱯᱟᱱᱛᱮᱭᱮᱫᱼᱟ ᱟᱨ 20 ᱢᱤᱱᱤᱴ ᱢᱮᱱᱟᱜᱼᱟ ᱵᱳᱨᱰᱤᱝ ᱵᱟᱠᱷᱨᱟ᱾ ᱟᱨ ᱟᱹᱰᱤ ᱮᱠᱥᱟᱭᱴᱮᱰ ᱢᱤᱱᱟᱹᱧᱟ, ᱡᱟᱦᱟᱸ ᱞᱮᱠᱟ ᱮᱦᱚᱵ ᱨᱤᱧ ᱞᱟᱹᱭ ᱞᱮᱜᱼᱟ, ᱯᱷᱟᱥᱴ ᱴᱟᱭᱤᱢ ᱤᱧᱟᱹᱜ ᱞᱟᱭᱤᱯᱷ ᱨᱮᱭᱟᱜ ᱵᱩᱞᱮᱴ ᱴᱨᱮᱱ ᱤᱧ ᱵᱳᱨᱰᱮᱜᱼᱟ᱾ ᱛᱚ ᱱᱚᱣᱟ ᱴᱨᱮᱱ ᱴᱤᱠᱤᱴ ᱤᱧ ᱮᱢ ᱟᱠᱟᱫᱼᱟ 7000 ᱛᱤᱱᱟᱹᱜ ᱜᱟᱱ ᱪᱚ, 500 ᱜᱟᱱ ᱯᱟᱲᱟᱣ ᱟᱠᱟᱱᱟ ᱯᱟᱞᱮ, ᱦᱤᱲᱤᱧ ᱠᱮᱜᱼᱟᱹᱧ᱾ ᱵᱟᱴ 7000 ᱛᱤᱱᱟᱹᱜ ᱪᱚ ᱢᱮᱱᱟᱜᱼᱟ, ᱢᱤᱫᱴᱟᱝ ᱢᱮᱱᱟᱜᱼᱟ, ᱤᱠᱳᱱᱚᱢᱤ ᱠᱞᱟᱥ ᱠᱟᱱᱟ ᱛᱤᱧ᱾ ᱟᱨ ᱡᱟᱦᱟᱸ ᱵᱤᱡᱽᱱᱮᱥ ᱠᱞᱟᱥ ᱯᱮᱥᱮᱧᱡᱟᱨ, ᱩᱱᱠᱩ ᱫᱚ ᱮᱠᱪᱩᱭᱮᱞᱤ ᱟᱨᱦᱚᱸ ᱡᱟᱹᱥᱛᱤ ᱜᱮᱭᱟ ᱛᱟᱠᱚ᱾ ᱛᱚ ᱴᱤᱠᱤᱴ ᱯᱨᱟᱭᱤᱥ 15,000, ᱟᱨ ᱯᱷᱟᱥᱴ ᱠᱞᱟᱥ ᱫᱚ 20,000 ᱠᱷᱚᱱ 28-30,000 ᱴᱟᱠᱟ ᱯᱟᱲᱟᱜᱼᱟ᱾ ᱛᱚ ᱚᱱᱠᱟ ᱢᱮᱱᱟᱜᱼᱟ, ᱚᱱᱞᱟᱭᱤᱱ ᱟᱨ ᱚᱯᱷᱞᱟᱭᱤᱱ ᱵᱟᱱᱟᱨ ᱡᱟᱭᱜᱟ ᱨᱮ ᱴᱤᱠᱤᱴ ᱧᱟᱢᱚᱜ ᱜᱮᱭᱟ᱾ ᱟᱨ ᱚᱱᱞᱟᱭᱤᱱ ᱦᱮᱡ ᱠᱟᱛᱮ ᱦᱚᱸᱯᱮ ᱵᱩᱠᱤᱝ ᱫᱟᱲᱮᱭᱟᱜᱼᱟ russiantrain.com ᱠᱷᱚᱱ, ᱟᱨ ᱵᱟᱝᱠᱷᱟᱱ ᱫᱚ ᱥᱴᱮᱥᱚᱱ ᱨᱮᱦᱚᱸ ᱦᱮᱡ ᱠᱟᱛᱮ ᱯᱮ ᱵᱩᱠ ᱫᱟᱲᱮᱭᱟᱜᱼᱟ᱾ ᱛᱚ ᱚᱱᱟᱜᱮ ᱥᱮᱱ ᱞᱮᱱ ᱜᱤᱧ, ᱵᱳᱨᱰ ᱞᱮᱜᱤᱧ, ᱪᱮᱫ ᱞᱮᱠᱟ ᱵᱷᱤᱛᱤᱨ ᱨᱮ ᱢᱮᱱᱟᱜᱼᱟ ᱧᱮᱞ ᱞᱮᱜᱮ ᱵᱚᱱ᱾ ᱦᱮᱡ ᱟᱠᱟᱱᱟ᱾ ᱦᱟᱞᱟᱸᱠᱤ ᱤᱧᱟᱹᱜ ᱫᱚ ᱣᱤᱱᱰᱳ ᱥᱤᱴ ᱵᱟᱹᱧ ᱧᱟᱢ ᱟᱠᱟᱫᱼᱟ᱾ ᱵᱮᱜᱽ ᱠᱚ ᱫᱚᱦᱚ ᱠᱮᱜᱼᱟᱹᱧ, ᱵᱮᱜᱽ ᱫᱚᱦᱚ ᱵᱟᱠᱷᱨᱟ ᱟᱹᱰᱤᱜᱟᱱ ᱥᱯᱮᱥ ᱢᱮᱱᱟᱜᱼᱟ ᱪᱚᱴ ᱨᱮ, ᱡᱟᱦᱟᱸ ᱞᱮᱠᱟ ᱵᱟᱥ ᱨᱮ, ᱢᱟᱨᱟᱝ ᱵᱟᱥ ᱠᱚᱨᱮ ᱛᱟᱦᱮᱱᱟ᱾ ᱛᱚ ᱦᱮᱵᱤ ᱞᱟᱜᱮᱡᱽ ᱦᱚᱸ ᱫᱚᱦᱚ ᱫᱟᱲᱮᱭᱟᱜᱼᱟ ᱯᱮ᱾ ᱟᱨ ᱡᱩᱫᱤ ᱴᱨᱮᱱ ᱠᱟᱛᱷᱟᱧ ᱞᱟᱹᱭᱟ, ᱧᱮᱞᱮᱫ ᱟᱹᱧ ᱦᱟᱸᱜ ᱵᱷᱤᱲ ᱛᱤᱱᱟᱹᱜ ᱦᱩᱭᱩᱜ ᱠᱟᱱᱟ, ᱵᱟᱝᱠᱷᱟᱱ ᱦᱟᱸᱜ ᱤᱧᱟᱹᱜ ᱥᱤᱴ ᱦᱟᱸᱜ ᱤᱧ ᱵᱚᱫᱚᱞᱟ ᱦᱟᱸᱜ, ᱣᱤᱱᱰᱳ ᱥᱟᱭᱤᱰ ᱥᱤᱴ ᱦᱟᱸᱜ ᱤᱧ ᱦᱟᱛᱟᱣᱟ ᱦᱟᱸᱜ᱾ ᱦᱟᱞᱟᱸᱠᱤ ᱱᱤᱛᱚᱝ ᱫᱚ ᱣᱤᱱᱰᱳ ᱥᱟᱭᱤᱰ ᱥᱤᱴ ᱵᱟᱹᱱᱩᱜ ᱟᱹᱱᱤᱡ᱾ ᱱᱚᱰᱮ ᱧᱮᱞᱮᱫᱼᱟ ᱯᱮ ᱱᱚᱝᱠᱟ ᱠᱤᱪᱷᱤ ᱴᱨᱮᱱ ᱢᱮᱱᱟᱜᱼᱟ᱾ ᱴᱨᱮᱱ ᱪᱟᱹᱞᱩ ᱞᱮᱱ ᱜᱮ ᱦᱟᱸᱜ ᱤᱧ ᱦᱟᱸᱜ ᱵᱮᱥ ᱴᱷᱤᱠ ᱨᱤᱵᱷᱤᱭᱩ ᱤᱧ ᱮᱢᱟ ᱟᱯᱮᱭᱟ, ᱪᱮᱫ ᱢᱮᱱᱟᱜᱼᱟ ᱪᱮᱫ ᱵᱟᱝᱟ ᱴᱨᱮᱱ ᱠᱚᱨᱮ᱾ ᱛᱚ ᱚᱱᱟᱜᱮ, ᱛᱚ ᱫᱮᱞᱟ ᱵᱚᱱ ᱴᱨᱮᱱ ᱞᱟᱲᱟᱣ ᱞᱮᱱ ᱜᱮ, ᱡᱤᱨᱟᱹᱣ ᱧᱚᱜᱚᱜ ᱤᱧ, ᱵᱮᱜᱽ ᱜᱚᱜ ᱜᱚᱜ ᱛᱮ ᱟᱨ ᱱᱟᱛᱮ ᱡᱟᱹᱯᱤᱫ ᱥᱟᱱᱟᱧ ᱠᱟᱱᱟ᱾ ᱛᱚ ᱟᱹᱰᱤ ᱠᱚᱢᱯᱷᱚᱨᱴᱮᱵᱚᱞ ᱥᱤᱴ ᱠᱚᱧ ᱧᱟᱢ ᱟᱠᱟᱫᱼᱟ, ᱡᱚᱛᱚ ᱦᱚᱲᱟᱜ ᱥᱤᱴ ᱜᱮ ᱤᱠᱳᱱᱚᱢᱤ ᱨᱮᱦᱚᱸ ᱟᱹᱰᱤ ᱠᱚᱢᱯᱷᱚᱨᱴᱮᱵᱚᱞ ᱜᱮᱭᱟ᱾ ᱴᱨᱮᱱ ᱨᱮ ᱦᱮᱡ ᱠᱟᱛᱮ ᱫᱩᱲᱩᱵ ᱮᱱᱟᱹᱧ ᱟᱨ ᱦᱮᱡ ᱠᱟᱛᱮ ᱯᱩᱨᱟᱹ ᱡᱟᱹᱯᱤᱫ ᱞᱮᱜᱼᱟᱹᱧ ᱢᱚᱥᱛ, ᱪᱮᱫᱟᱜ ᱥᱮ ᱟᱹᱰᱤ ᱵᱚᱦᱚᱜ ᱡᱟᱹᱯᱤᱫ ᱥᱟᱱᱟᱧ ᱠᱟᱱ ᱛᱟᱦᱮᱸᱫ, ᱡᱟᱦᱟᱸ ᱞᱮᱠᱟᱧ ᱞᱟᱹᱭᱟᱫ ᱯᱮ ᱛᱟᱦᱮᱸᱫ᱾ ᱟᱨ ᱚᱱᱟ ᱠᱷᱟᱹᱛᱤᱨ ᱛᱮ ᱱᱤᱛᱚᱝ ᱠᱟᱹᱴᱤᱡ ᱯᱷᱨᱮᱥ ᱯᱷᱨᱮᱥ ᱤᱧ ᱵᱩᱡᱷᱟᱹᱣᱮᱫᱼᱟ᱾ ᱟᱨ ᱦᱮᱡ ᱠᱟᱛᱮ ᱠᱤᱪᱷᱩ ᱜᱟᱱ ᱤᱭᱟᱨᱯᱷᱳᱱ ᱢᱤᱫᱴᱟᱝ ᱠᱚ ᱮᱢᱟᱫᱤᱧ ᱛᱟᱦᱮᱸᱫ ᱱᱚᱰᱮ ᱴᱨᱮᱱ ᱨᱮ, ᱡᱟᱹᱥᱛᱤ ᱡᱚᱢ ᱧᱩ ᱢᱟ ᱯᱨᱚᱵᱷᱟᱭᱤᱰ ᱱᱚᱣᱟ ᱨᱮᱢᱟ ᱤᱠᱳᱱᱚᱢᱤ ᱠᱞᱟᱥ ᱨᱮᱢᱟ ᱵᱟᱠᱚ ᱠᱚᱨᱟᱣᱟ᱾ ᱟᱨ ᱱᱚᱨᱢᱟᱞᱤ ᱡᱟᱦᱟᱸ ᱞᱮᱠᱟ ᱥᱤᱴᱤᱝ ᱵᱮᱥ ᱜᱮ ᱢᱮᱱᱟᱜᱼᱟ, ᱡᱟᱹᱯᱤᱫ ᱵᱮᱥ ᱜᱤᱧ ᱡᱟᱹᱯᱤᱫ ᱞᱮᱜᱼᱟ᱾ ᱟᱨ ᱢᱤᱫᱴᱟᱝ ᱦᱮᱰᱯᱷᱳᱱ ᱠᱚ ᱮᱢᱟᱫᱤᱧ ᱛᱟᱦᱮᱸᱫ, ᱢᱤᱫᱴᱟᱝ ᱴᱤᱥᱩ ᱠᱚ ᱮᱢᱟᱫᱤᱧ ᱛᱟᱦᱮᱸᱫ᱾ ᱟᱨ ᱚᱱᱟᱜᱮ ᱦᱮᱡ ᱠᱟᱛᱮ ᱡᱟᱹᱯᱤᱫ ᱞᱮᱜᱼᱟᱹᱧ᱾ ᱱᱤᱛᱚᱝ ᱵᱮᱨᱮᱫ ᱠᱟᱛᱮ ᱴᱨᱮᱱ ᱜᱚᱴᱟᱧ ᱟᱥᱮᱱ ᱯᱮᱭᱟ ᱱᱟᱦᱟᱜ, ᱟᱨ ᱴᱨᱮᱱ ᱵᱟᱨᱮᱛᱮ ᱰᱤᱴᱮᱞᱥ ᱤᱧ ᱞᱟᱹᱭ ᱟᱯᱮᱭᱟ᱾ ᱟᱨ ᱦᱩᱭᱩᱜ ᱠᱷᱟᱱ ᱫᱚ ᱱᱟᱦᱟᱜ ᱵᱤᱡᱽᱱᱮᱥ ᱠᱞᱟᱥ ᱠᱚᱴᱟ ᱱᱟᱦᱟᱜ ᱤᱧ ᱟᱥᱮᱱ ᱦᱚᱪᱚ ᱯᱮᱭᱟ, ᱟᱥᱮᱱ ᱯᱮᱭᱟᱹᱧ᱾ ᱟᱨ ᱱᱚᱝᱠᱟ ᱮᱠᱪᱩᱭᱮᱞᱤ, ᱦᱳᱭ, ᱵᱤᱡᱽᱱᱮᱥ ᱠᱞᱟᱥ ᱠᱷᱚᱱᱟᱜ ᱤᱧ ᱟᱥᱮᱱ ᱯᱮᱭᱟ᱾ ᱱᱚᱝᱠᱟ ᱮᱠᱪᱩᱭᱮᱞᱤ ᱡᱚᱢᱟᱜ ᱠᱚᱠᱚ ᱤᱫᱤ ᱵᱟᱲᱟᱭ ᱜᱮᱭᱟ ᱛᱟᱞᱟ ᱛᱟᱞᱟᱨᱮ, ᱧᱮᱞᱮᱫᱼᱟ ᱯᱮ ᱱᱚᱝᱠᱟ᱾ ᱵᱟᱲᱟᱭ ᱱᱚᱣᱟ ᱴᱨᱮᱱ ᱨᱮ ᱡᱚᱢᱟᱜ ᱵᱟᱠᱚ ᱮᱢᱟᱹᱧᱟ, ᱚᱱᱟ ᱠᱷᱟᱹᱛᱤᱨ ᱤᱧ ᱫᱚ ᱥᱤᱢ ᱵᱤᱞᱤ ᱛᱤᱠᱤ ᱠᱟᱛᱮᱧ ᱟᱹᱜᱩ ᱞᱮᱜᱼᱟ᱾ ᱛᱤᱠᱤ ᱠᱟᱛᱮ ᱜᱮᱫ ᱠᱟᱛᱮ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱠᱟᱞᱟ ᱡᱤᱨᱟ ᱠᱚ, ᱵᱩᱞᱩᱝ ᱠᱚ ᱢᱮᱥᱟ ᱟᱠᱚ ᱨᱮ᱾ ᱛᱚ ᱱᱚᱣᱟ ᱡᱚᱢ ᱠᱟᱛᱮ ᱜᱤᱧ ᱛᱟᱦᱮᱱᱟ ᱢᱚᱥᱠᱳ ᱥᱮᱴᱮᱨᱚᱜ ᱫᱷᱟᱹᱵᱤᱡ᱾ ᱛᱚ ᱫᱮᱞᱟ ᱵᱚᱱ ᱡᱚᱢ ᱞᱮᱜᱮ ᱵᱚᱱ᱾ ᱮᱠᱪᱩᱭᱮᱞᱤ ᱱᱚᱣᱟ ᱴᱨᱮᱱ ᱨᱮᱭᱟᱜ ᱧᱩᱛᱩᱢ ᱦᱩᱭᱩᱜ ᱠᱟᱱᱟ ᱥᱮᱱᱥᱟ, ᱥᱮᱱᱥᱟ ᱴᱨᱮᱱ᱾ ᱟᱨ ᱱᱚᱣᱟ ᱥᱮᱱᱴ ᱯᱤᱴᱟᱨᱥᱵᱟᱨᱜᱽ ᱠᱷᱚᱱ ᱢᱚᱥᱠᱳ ᱥᱮᱱᱚᱜᱼᱟ ᱛᱤᱱᱟᱹᱜ? 800 ᱠᱤᱞᱳᱢᱤᱴᱟᱨ, 800 ᱠᱤᱞᱳᱢᱤᱴᱟᱨ, ᱥᱮ ᱡᱟᱦᱟᱸ ᱫᱚ 4 ᱜᱷᱚᱱᱴᱟ ᱨᱮ ᱱᱟᱦᱟᱜ ᱠᱟᱵᱷᱟᱨ ᱞᱟᱹᱜᱤᱫ ᱱᱟᱦᱟᱜ᱾ ᱚᱱᱟᱜᱮ ᱱᱟᱦᱟᱜ᱾ ᱟᱨ ᱢᱟᱱᱮ ᱥᱯᱤᱰ ᱫᱚ ᱢᱟᱱᱮ ᱟᱹᱰᱤ ᱜᱟᱱ ᱜᱮᱭᱟ, ᱯᱟᱨ ᱟᱣᱟᱨ 250 ᱠᱤᱞᱳᱢᱤᱴᱟᱨ ᱜᱟᱱ ᱥᱯᱤᱰ ᱛᱮ ᱥᱮᱱᱚᱜ ᱠᱟᱱᱟ᱾ ᱟᱨ ᱱᱤᱛᱚᱝ ᱮᱠᱡᱮᱠᱴ ᱥᱯᱤᱰ ᱧᱮᱞ ᱤᱧ ᱦᱟᱯᱮ, 12ᱴᱟ 19, ᱦᱟᱯᱮ ᱧᱮᱞ ᱞᱮᱜᱤᱧ᱾ ᱳᱠᱮ, ᱛᱚ ᱧᱮᱞ, 250, ᱢᱟᱱᱮ 250 ᱠᱤᱞᱳᱢᱤᱴᱟᱨ ᱯᱟᱨ ᱟᱣᱟᱨ ᱥᱮᱱᱚᱜ ᱠᱟᱱᱟ᱾ ᱛᱚ ᱱᱤᱛᱚᱜ ᱱᱟᱦᱟᱜ ᱨᱮᱥᱴᱩᱨᱮᱱᱴ ᱥᱮᱫ ᱤᱧ ᱥᱮᱱᱚᱜ ᱠᱟᱱᱟ᱾ ᱣᱟᱥᱨᱩᱢ ᱠᱚᱫᱚ ᱵᱟᱹᱧ ᱩᱫᱩᱜ ᱟᱯᱮᱭᱟ, ᱪᱮᱫᱟᱜ ᱥᱮ ᱣᱟᱥᱨᱩᱢ ᱩᱱᱟᱹᱜ ᱠᱷᱟᱥ ᱪᱮᱫ ᱦᱚᱸ ᱵᱟᱹᱱᱩᱜ ᱟᱹᱱᱤᱡ, ᱱᱚᱨᱢᱟᱞᱤ ᱞᱟᱴᱨᱤᱱ ᱵᱟᱛᱷᱨᱩᱢ ᱢᱮᱱᱟᱜᱼᱟ᱾ ᱟᱨ ᱚᱱᱟᱜᱮ ᱢᱟᱲᱟᱝ ᱥᱮᱫ ᱤᱧ ᱥᱮᱱ ᱞᱮᱱ᱾ ᱮᱠᱪᱩᱭᱮᱞᱤ ᱱᱚᱰᱮ ᱠᱤᱪᱷᱩ ᱜᱟᱱ ᱜᱤᱫᱽᱨᱟᱹ ᱢᱮᱱᱟᱜ ᱠᱚᱣᱟ, ᱯᱩᱨᱟᱹ ᱢᱟᱥᱛᱤᱭᱮᱫᱼᱟ ᱠᱚ᱾ ᱟᱨ ᱱᱩᱭ ᱢᱟ ᱡᱩᱨᱤ ᱵᱚᱦᱚᱜ ᱨᱮ ᱫᱟᱯᱟᱞ ᱟᱠᱟᱱᱟ᱾ ᱱᱚ ᱨᱮᱥᱴᱩᱨᱮᱱᱴ ᱯᱟᱨᱴ ᱛᱮᱧ ᱦᱮᱡ ᱟᱠᱟᱱᱟ᱾ ᱡᱟᱦᱟᱸ ᱞᱮᱠᱟ ᱱᱤᱛᱚᱝ ᱫᱷᱟᱨᱟ ᱤᱧ ᱛᱟᱭᱚᱢ ᱥᱮᱫ ᱨᱮᱯᱮ ᱧᱮᱞ ᱧᱟᱢᱮᱫᱼᱟ, ᱱᱚᱣᱟ ᱫᱚ ᱯᱩᱨᱟᱹ ᱨᱮᱥᱴᱩᱨᱮᱱᱴ ᱠᱟᱱᱟ᱾ ᱢᱟᱱᱮ ᱴᱨᱮᱱ ᱵᱷᱤᱛᱤᱨ ᱨᱮ ᱧᱮᱞ ᱯᱮ ᱵᱚᱭᱦᱟ, ᱨᱮᱥᱴᱩᱨᱮᱱᱴ ᱢᱮᱱᱟᱜᱼᱟ᱾ ᱛᱚ ᱱᱚᱰᱮ ᱧᱮᱞ ᱯᱮ, ᱟᱨ ᱱᱚᱰᱮ ᱨᱮᱥᱴᱩᱨᱮᱱᱴ ᱢᱟ ᱢᱮᱱᱟᱜᱼᱟ, ᱡᱩᱫᱤ ᱟᱯᱮ ᱯᱟᱹᱨᱣᱟᱹ ᱧᱩ ᱥᱟᱱᱟ ᱯᱮᱭᱟ, ᱯᱟᱹᱨᱣᱟᱹ ᱦᱚᱸᱯᱮ ᱧᱟᱢᱟ ᱟᱨ ᱡᱚᱢᱟᱜ ᱦᱚᱸᱯᱮ ᱧᱟᱢᱟ᱾ ᱟᱨ ᱱᱚᱰᱮ ᱠᱤᱪᱷᱩ ᱜᱟᱱ ᱢᱮᱱᱩ ᱢᱮᱱᱟᱜᱼᱟ, ᱡᱟᱦᱟᱸ ᱫᱚ ᱧᱮᱞ ᱮᱫᱟᱹᱧ, ᱟᱨ ᱟᱹᱰᱤ ᱪᱮᱦᱨᱟ ᱱᱚᱰᱮ ᱴᱮᱵᱩᱞ ᱠᱚᱠᱚ ᱵᱮᱱᱟᱣ ᱟᱠᱟᱫᱼᱟ᱾ ᱱᱚᱣᱟ ᱧᱮᱞ ᱯᱮ, ᱴᱮᱵᱩᱞ ᱠᱚ ᱵᱮᱱᱟᱣ ᱟᱠᱟᱫᱼᱟ, ᱱᱚᱰᱮ ᱦᱚᱸ ᱴᱮᱸᱰᱟᱨ ᱠᱟᱛᱮ ᱯᱮ ᱫᱩᱲᱩᱵ ᱫᱟᱲᱮᱭᱟᱜᱼᱟ, ᱱᱚᱰᱮ ᱡᱟᱦᱟᱸ ᱞᱮᱠᱟ ᱯᱮ ᱧᱮᱞᱮᱫᱼᱟ ᱱᱚᱣᱟ ᱫᱷᱟᱨᱮ ᱨᱮ᱾ ᱟᱨ ᱱᱚᱣᱟ ᱫᱚ ᱯᱩᱨᱟᱹ ᱴᱮᱵᱩᱞ ᱠᱟᱱᱟ, ᱟᱨ ᱱᱚᱰᱮ ᱫᱚ ᱯᱩᱨᱟᱹ ᱨᱮᱥᱴᱩᱨᱮᱱᱴ ᱢᱮᱱᱟᱜᱼᱟ, ᱵᱟᱨ ᱮᱱᱰ ᱨᱮᱥᱴᱩᱨᱮᱱᱴ᱾ ᱛᱚ ᱢᱚᱥᱛ ᱮᱠᱪᱩᱭᱮᱞᱤ ᱱᱚᱰᱮ ᱯᱟᱹᱨᱣᱟᱹ ᱠᱚᱦᱚᱸ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱯᱩᱨᱟᱹ ᱟᱹᱰᱤ ᱪᱚᱨᱚᱠ ᱠᱚ ᱵᱮᱱᱟᱣ ᱟᱠᱟᱫᱼᱟ, ᱯᱩᱨᱟᱹ ᱞᱟᱠᱡᱟᱨᱤ ᱠᱮᱵᱤᱱ ᱞᱮᱠᱟ ᱢᱤᱫᱴᱟᱝ ᱵᱟᱨ ᱞᱮᱠᱟ᱾ ᱱᱚᱰᱮ ᱧᱮᱞ ᱯᱮ ᱵᱷᱟᱹᱭ ᱯᱟᱹᱨᱣᱟᱹ, ᱛᱚ ᱱᱚᱰᱮ ᱠᱚᱯᱷᱤ ᱦᱚᱸᱯᱮ ᱧᱟᱢᱟ, ᱠᱚᱯᱷᱤ ᱠᱚᱯᱮ ᱧᱩ ᱫᱟᱲᱮᱭᱟᱜᱼᱟ᱾ ᱟᱨ ᱱᱚᱰᱮ ᱧᱮᱞ ᱯᱮ ᱣᱟᱭᱤᱱ ᱟᱨ ᱵᱤᱥᱠᱤᱴ ᱣᱟᱜᱮᱨᱟ, ᱡᱟᱦᱟᱸ ᱞᱮᱠᱟ ᱟᱵᱚ ᱞᱟᱥᱴ ᱴᱟᱭᱤᱢ ᱮᱠᱪᱩᱭᱮᱞᱤ ᱤᱧ ᱢᱤᱫᱴᱟᱝ ᱪᱟᱭᱱᱟ ᱫᱚ ᱵᱟᱝᱟ, ᱪᱟᱭᱱᱟ ᱴᱨᱮᱱ ᱚᱠᱟᱨᱤᱧ ᱧᱮᱞ ᱞᱮᱜᱼᱟ ᱢᱟᱥᱮ, ᱤᱭᱟᱹ ᱨᱮ, ᱚᱱᱟ ᱫᱚ ᱪᱮᱫ ᱠᱚ ᱢᱮᱛᱟᱜᱟᱜᱼᱟ, ᱠᱮᱱᱤᱭᱟ ᱨᱮ ᱢᱤᱫᱴᱟᱝ ᱴᱨᱮᱱ ᱨᱮᱧ ᱴᱨᱟᱵᱷᱮᱞ ᱞᱮᱜᱼᱟ᱾ ᱩᱱ ᱡᱚᱠᱷᱚᱱ ᱦᱚᱸ ᱱᱚᱝᱠᱟ ᱜᱮ, ᱱᱚᱝᱠᱟ ᱫᱚ ᱵᱟᱭ ᱛᱟᱦᱮᱸ ᱞᱮᱱᱟ, ᱵᱟᱴ ᱯᱩᱨᱟᱹ ᱨᱮᱥᱴᱩᱨᱮᱱᱴ ᱫᱚ ᱵᱟᱭ ᱛᱟᱦᱮᱸ ᱞᱮᱱᱟ, ᱢᱮᱱᱠᱷᱟᱱ ᱤᱭᱟᱹ ᱛᱟᱦᱮᱸ ᱞᱮᱱᱟ, ᱚᱸᱰᱮ ᱫᱚ ᱯᱟᱹᱨᱣᱟᱹ ᱠᱚ ᱡᱚᱛᱚᱣᱟᱜ, ᱵᱤᱭᱟᱨ ᱠᱚ ᱡᱟᱦᱟᱱᱟᱜ ᱜᱮᱯᱮ ᱠᱷᱚᱡᱟ, ᱚᱸᱰᱮ ᱦᱮᱡ ᱠᱟᱛᱮ ᱠᱚ ᱮᱢᱟ ᱯᱮᱭᱟ᱾ ᱢᱮᱱᱠᱷᱟᱱ ᱱᱚᱰᱮ ᱫᱚ ᱯᱩᱨᱟᱹ ᱨᱮᱥᱴᱩᱨᱮᱱᱴ ᱠᱚ ᱠᱷᱩᱞᱟᱹᱣ ᱟᱠᱟᱫᱼᱟ ᱵᱚᱭᱦᱟ᱾ ᱟᱹᱰᱤ ᱢᱚᱥᱛ, ᱠᱤᱱᱛᱩ ᱟᱹᱰᱤ ᱠᱩᱞ, ᱟᱹᱰᱤ ᱵᱮᱥ ᱵᱩᱡᱷᱟᱹᱜ ᱠᱟᱱᱟ᱾ ᱧᱮᱞ ᱯᱮ ᱱᱚᱰᱮ, ᱣᱟᱣ᱾ ᱤᱧ ᱢᱤᱫᱴᱟᱝ ᱱᱚᱰᱮ ᱠᱚᱯᱷᱤᱧ ᱦᱟᱛᱟᱣ ᱠᱮᱜᱼᱟ ᱱᱩᱭ ᱵᱚᱭᱦᱟ ᱴᱷᱮᱱ ᱠᱷᱚᱱ᱾ ᱛᱚ ᱱᱚᱣᱟ ᱧᱩ ᱦᱩᱭᱩᱜᱼᱟ ᱱᱟᱦᱟᱜ᱾ ᱟᱨ ᱟᱹᱰᱤ ᱮᱠᱥᱯᱮᱱᱥᱤᱵᱷ ᱠᱚᱯᱷᱤ ᱛᱤᱧ, ᱤᱧᱟᱹᱜ ᱞᱟᱭᱤᱯᱷ ᱨᱮ ᱡᱚᱛᱚ ᱠᱷᱚᱱ ᱮᱠᱥᱯᱮᱱᱥᱤᱵᱷ᱾ ᱮᱠᱪᱩᱭᱮᱞᱤ ᱤᱧᱟᱹᱜ ᱠᱚᱯᱷᱤ ᱥᱟᱵ ᱠᱟᱛᱮ ᱤᱧᱤᱧ ᱥᱮᱱᱚᱜ ᱠᱟᱱᱟ ᱤᱧᱟᱹᱜ ᱥᱤᱴ ᱥᱮᱫ᱾ ᱟᱨ ᱱᱚᱰᱮ ᱮᱠᱪᱩᱭᱮᱞᱤ ᱡᱟᱦᱟᱸ ᱞᱮᱠᱟ ᱩᱱᱠᱩ ᱠᱩᱲᱤ ᱠᱚ ᱛᱟᱦᱮᱸ ᱠᱚᱜᱼᱟ, ᱩᱱᱠᱩ ᱫᱚᱠᱚ ᱢᱮᱛᱟ ᱠᱚᱣᱟ, ᱠᱩᱲᱤ ᱟᱨ ᱠᱚᱲᱟ ᱠᱚᱦᱚᱸ ᱠᱚ ᱛᱟᱦᱮᱸ ᱠᱚᱜ ᱜᱮᱭᱟ, ᱱᱚᱰᱮ ᱫᱚ ᱴᱨᱮᱱ ᱠᱚᱱᱰᱟᱠᱴᱚᱨ ᱠᱚ ᱢᱮᱛᱟ ᱠᱚᱣᱟ᱾ ᱩᱱᱠᱩ ᱫᱚ ᱴᱤᱠᱤᱴ ᱠᱚ ᱧᱮᱞᱟ ᱟᱨ ᱯᱟᱥᱯᱳᱨᱴ ᱠᱚᱠᱚ ᱪᱮᱠᱟ᱾ ᱟᱨ ᱠᱤᱪᱷᱩ ᱜᱟᱱ ᱱᱚᱣᱟ ᱴᱨᱮᱱ ᱨᱮ ᱢᱮᱱᱟᱜ ᱠᱚᱣᱟ ᱡᱟᱦᱟᱸᱭ ᱫᱚ ᱡᱚᱢᱟᱜ ᱧᱩᱣᱟᱜ ᱠᱚᱠᱚ ᱮᱢᱚᱜᱼᱟ, ᱟᱨ ᱠᱤᱪᱷᱩ ᱜᱟᱱ ᱢᱮᱱᱟᱜ ᱠᱚᱣᱟ ᱡᱟᱦᱟᱸᱭ ᱫᱚ ᱥᱟᱯᱷᱟ ᱥᱟᱹᱯᱷᱤᱭᱮᱫᱼᱟ ᱠᱚ ᱱᱚᱣᱟ ᱨᱮ᱾ ᱛᱚ ᱚᱱᱠᱟ ᱢᱮᱱᱟᱜᱼᱟ ᱴᱨᱮᱱ ᱨᱮ᱾ ᱛᱚ ᱤᱧᱟᱹᱜ ᱵᱚᱜᱤ ᱴᱷᱮᱱᱤᱧ ᱥᱮᱴᱮᱨᱮᱱᱟ ᱯᱟᱞᱮᱫ᱾ ᱛᱚ ᱧᱩ ᱞᱮᱜᱮ ᱵᱚᱱ ᱤᱧᱟᱹᱜ ᱡᱚᱛᱚ ᱠᱷᱚᱱ ᱮᱠᱥᱯᱮᱱᱥᱤᱵᱷ ᱠᱚᱯᱷᱤ, 280 ᱨᱩᱵᱮᱞ ᱛᱤᱧ ᱟᱹᱜᱩ ᱟᱠᱟᱫᱼᱟ, ᱠᱷᱟᱹᱞᱤ ᱮᱠᱥᱯᱤᱨᱤᱭᱮᱱᱥ ᱵᱟᱠᱷᱨᱟ ᱜᱮ᱾ ᱟᱨ ᱪᱮᱫ ᱤᱧ ᱞᱟᱹᱭᱮᱫ ᱛᱟᱦᱮᱸᱫ, ᱱᱚᱣᱟ ᱴᱨᱮᱱ ᱱᱤᱛᱚᱝ ᱯᱟᱞᱮᱫ ᱟᱹᱰᱤ ᱯᱚ ᱥᱯᱤᱰ ᱛᱮ ᱥᱮᱱᱚᱜ ᱠᱟᱱᱟ, ᱚᱱᱟ ᱠᱷᱟᱹᱛᱤᱨ ᱟᱹᱰᱤ ᱯᱚ ᱦᱤᱞᱟᱹᱜ ᱠᱟᱱᱟ, ᱠᱚᱪᱮ ᱠᱚᱪᱮ ᱛᱮ ᱥᱮᱱᱚᱜ ᱠᱟᱱᱟ᱾ ᱟᱵᱚ ᱥᱮᱫᱟᱜ ᱴᱨᱮᱱ ᱦᱟᱭ ᱥᱯᱤᱰ ᱛᱤᱱᱟᱹᱜ ᱢᱮᱱᱟᱜᱼᱟ ᱵᱟᱹᱧ ᱵᱟᱲᱟᱭᱟ, ᱵᱟᱴ ᱱᱚᱣᱟ ᱫᱚ 250 ᱥᱮᱴᱮᱨ ᱟᱠᱟᱫᱼᱟᱭ ᱱᱤᱛᱚᱝ᱾ ᱪᱮᱫᱟᱜ ᱥᱮ ᱟᱹᱰᱤ ᱞᱚᱜᱚᱱ ᱱᱤᱛᱚᱝ ᱤᱭᱟᱹ ᱨᱮ ᱥᱮᱴᱮᱨ ᱦᱩᱭᱩᱜᱼᱟ, ᱪᱮᱫ ᱠᱚ ᱢᱮᱛᱟᱜᱼᱟ, ᱦᱩᱭᱟᱭᱟ ᱪᱮᱫ ᱠᱚ, ᱢᱚᱥᱠᱳ ᱨᱮ᱾ ᱴᱟᱭᱤᱢ ᱵᱟᱹᱱᱩᱜ ᱟᱹᱱᱤᱡ ᱛᱟᱭ, ᱚᱱᱟ ᱠᱷᱟᱹᱛᱤᱨ ᱴᱟᱭᱤᱢ ᱴᱩ ᱴᱟᱭᱤᱢ ᱨᱮ ᱥᱮᱴᱮᱨ ᱦᱩᱭᱟᱭᱟ᱾ ᱛᱚ ᱟᱵᱚ ᱚᱸᱰᱮᱱᱟᱜ ᱴᱨᱮᱱ ᱦᱟᱭ ᱥᱯᱤᱰ ᱛᱤᱱᱟᱹᱜ ᱛᱮ ᱥᱮᱱᱚᱜ ᱠᱟᱱᱟ, ᱵᱚᱱᱫᱮ ᱵᱷᱟᱨᱚᱛ ᱠᱚ ᱞᱟᱹᱭᱮᱫ ᱠᱟᱱᱟ᱾ ᱵᱩᱞᱮᱴ ᱴᱨᱮᱱ ᱮᱠᱪᱩᱭᱮᱞᱤ ᱡᱚᱲᱟᱣ ᱟᱠᱟᱱᱟ ᱱᱚᱝᱠᱟ᱾ ᱟᱨ ᱦᱟᱱᱛᱮ ᱧᱮᱞ ᱯᱮ, ᱦᱟᱱᱛᱮ ᱢᱤᱫᱴᱟᱝ ᱢᱮᱱᱟᱜᱼᱟ, ᱱᱚᱛᱮ ᱢᱤᱫᱴᱟᱝ ᱢᱮᱱᱟᱜᱼᱟ, ᱟᱨ ᱱᱚᱰᱮ ᱢᱤᱫᱴᱟᱝ ᱢᱮᱱᱟᱜᱼᱟ, ᱟᱨ ᱦᱟᱱᱛᱮ ᱨᱮ ᱢᱤᱫᱴᱟᱝ ᱛᱤᱸᱜᱩ ᱟᱠᱟᱱᱟ, ᱡᱟᱦᱟᱸ ᱫᱚ ᱱᱟᱦᱟᱜ ᱱᱤᱛᱚᱝ ᱞᱟᱲᱟᱣ ᱞᱟᱹᱜᱤᱫ ᱯᱟᱞᱮᱫ᱾ ᱛᱚ ᱯᱩᱱᱭᱟᱹ ᱵᱩᱞᱮᱴ ᱴᱨᱮᱱ ᱱᱚᱰᱮ ᱢᱮᱱᱟᱜᱼᱟ ᱢᱤᱫ ᱥᱟᱶᱛᱮ᱾ ᱣᱟᱣ! ᱯᱤᱴᱟᱨᱵᱟᱨᱜᱽ ᱠᱷᱚᱱ ᱢᱚᱥᱠᱳᱧ ᱥᱮᱴᱮᱨᱮᱱᱟ ᱟᱨ ᱟᱹᱰᱤ ᱰᱷᱮᱨ ᱴᱨᱮᱱ ᱱᱚᱰᱮ ᱛᱤᱸᱜᱩ ᱟᱠᱟᱱᱟ, ᱡᱟᱦᱟᱸ ᱫᱚ ᱱᱚᱣᱟ ᱯᱟᱥᱴᱟ ᱨᱮ ᱢᱤᱫᱴᱟᱝ ᱢᱮᱱᱟᱜᱼᱟ, ᱦᱟᱱᱟ ᱯᱟᱥᱴᱟ ᱨᱮ ᱢᱤᱫᱴᱟᱝ ᱢᱮᱱᱟᱜᱼᱟ, ᱟᱨ ᱦᱟᱱᱟ ᱯᱟᱥᱴᱟ ᱨᱮᱦᱚᱸ ᱧᱮᱞ ᱯᱮ ᱢᱤᱫᱴᱟᱝ ᱵᱩᱞᱮᱴ ᱴᱨᱮᱱ ᱢᱮᱱᱟᱜᱼᱟ᱾ ᱛᱚ ᱦᱟᱱᱟ ᱯᱟᱥᱴᱟ ᱨᱮ ᱢᱤᱫᱴᱟᱝ ᱥᱮᱢᱤ ᱵᱩᱞᱮᱴ ᱛᱤᱸᱜᱩ ᱟᱠᱟᱱᱟ ᱦᱟᱱᱟ ᱫᱚ, ᱟᱨ ᱱᱚᱣᱟ ᱫᱚ ᱵᱩᱞᱮᱴ ᱴᱨᱮᱱ ᱠᱟᱱᱟ, ᱯᱮᱭᱟ ᱱᱚᱰᱮ ᱛᱤᱸᱜᱩ ᱟᱠᱟᱱᱟ᱾ ᱛᱚ ᱱᱚᱣᱟ ᱡᱚᱛᱚ ᱥᱮᱱᱴ ᱯᱤᱴᱟᱨᱵᱟᱨᱜᱽ ᱥᱮᱱᱚᱜ ᱞᱟᱹᱜᱤᱫ᱾ ᱛᱚ ᱟᱹᱰᱤ ᱰᱷᱮᱨ ᱦᱚᱲ ᱮᱠᱪᱩᱭᱮᱞᱤ ᱫᱟᱬᱟᱱ ᱵᱟᱠᱷᱨᱟ ᱥᱮᱱᱴ ᱯᱤᱴᱟᱨᱵᱟᱨᱜᱽ ᱱᱤᱛᱚᱝ ᱠᱚ ᱥᱮᱱᱚᱜ ᱠᱟᱱᱟ᱾ ᱛᱚ ᱚᱱᱟ ᱠᱷᱟᱹᱛᱤᱨ, ᱟᱨ ᱤᱧ ᱢᱟ ᱢᱤᱫᱴᱟᱝ ᱴᱨᱮᱱ ᱧᱮᱞ ᱠᱟᱛᱮᱧ ᱮᱠᱥᱟᱭᱴᱮᱰᱚᱜ ᱠᱟᱱ ᱛᱟᱦᱮᱸᱫ, ᱱᱚᱰᱮ ᱢᱟ ᱵᱟᱨᱭᱟ ᱵᱟᱨᱭᱟ ᱴᱨᱮᱱ ᱢᱮᱱᱟᱜᱼᱟ᱾ ᱣᱟᱣ! ᱛᱚ ᱫᱮᱞᱟ ᱵᱚᱱ ᱵᱟᱦᱨᱮ ᱛᱮᱵᱚᱱ ᱥᱮᱱ ᱞᱮᱱ ᱜᱮ᱾ ᱟᱨ ᱱᱚᱣᱟ ᱨᱮᱞᱣᱮ ᱥᱴᱮᱥᱚᱱ ᱮᱨᱤᱭᱟ ᱫᱚ ᱟᱹᱰᱤ ᱢᱟᱨᱟᱝ ᱨᱮᱞᱣᱮ ᱥᱴᱮᱥᱚᱱ ᱠᱟᱱᱟ᱾ ᱱᱚᱰᱮ ᱯᱩᱱᱭᱟᱹ ᱨᱮᱞᱣᱮ ᱥᱴᱮᱥᱚᱱ ᱢᱮᱱᱟᱜᱼᱟ ᱢᱮᱥᱟ ᱠᱟᱛᱮ ᱵᱷᱮᱜᱟᱨ ᱵᱷᱮᱜᱟᱨ᱾ ᱱᱚᱛᱮ ᱨᱮ ᱥᱟᱢᱟᱝ ᱨᱮᱯᱮ ᱧᱮᱞ ᱫᱟᱲᱮᱭᱟᱜᱼᱟ, ᱱᱚᱝᱠᱟ ᱠᱤᱪᱷᱤ ᱢᱤᱫᱴᱟᱝ ᱨᱮᱞᱣᱮ ᱥᱴᱮᱥᱚᱱ ᱢᱮᱱᱟᱜᱼᱟ, ᱦᱟᱱᱛᱮ ᱨᱮ ᱢᱤᱫᱴᱟᱝ ᱨᱮᱞᱣᱮ ᱥᱴᱮᱥᱚᱱ ᱢᱮᱱᱟᱜᱼᱟ, ᱟᱨ ᱱᱚᱣᱟ ᱢᱤᱫᱴᱟᱝ ᱨᱮᱞᱣᱮ ᱥᱴᱮᱥᱚᱱ ᱢᱮᱱᱟᱜᱼᱟ ᱚᱱᱟ ᱥᱟᱢᱟᱝ ᱨᱮ, ᱟᱨ ᱱᱚᱣᱟ ᱢᱤᱫᱴᱟᱝ ᱢᱮᱱᱟᱜᱼᱟ᱾ ᱛᱚ ᱱᱚᱝᱠᱟ ᱠᱤᱪᱷᱤ ᱢᱮᱱᱟᱜᱼᱟ᱾ ᱟᱨ ᱱᱤᱛᱚᱝ ᱞᱟᱛᱟᱨ ᱨᱮ ᱢᱮᱴᱨᱳ ᱥᱴᱮᱥᱚᱱ ᱦᱚᱸ ᱢᱮᱱᱟᱜᱼᱟ᱾ ᱟᱵᱚ ᱢᱮᱴᱨᱳ ᱴᱮᱠᱥᱤ ᱵᱟᱝ ᱥᱟᱵ ᱠᱟᱛᱮ ᱢᱮᱴᱨᱳ ᱥᱟᱵ ᱠᱟᱛᱮ ᱥᱮᱱᱚᱜ ᱟᱹᱧ ᱱᱤᱛᱚᱝ ᱥᱟᱨ ᱛᱟᱠᱚ ᱚᱲᱟᱜ, ᱪᱮᱫᱟᱜ ᱥᱮ ᱟᱹᱰᱤ ᱮᱠᱥᱯᱮᱱᱥᱤᱵᱷ ᱯᱟᱲᱟᱜᱼᱟ ᱴᱮᱠᱥᱤ ᱫᱚ᱾ ᱢᱮᱴᱨᱳ ᱛᱮᱫᱚ 100 ᱴᱟᱠᱟ ᱠᱷᱟᱱ ᱜᱮ ᱥᱮᱴᱮᱨᱚᱜ ᱟᱹᱧ᱾ ᱛᱚ ᱫᱮᱞᱟ ᱵᱚᱱ᱾ ᱯᱷᱟᱭᱱᱟᱞᱤ ᱢᱮᱴᱨᱳ ᱥᱟᱵ ᱠᱟᱛᱮ ᱦᱮᱡ ᱮᱱᱟᱹᱧ ᱥᱟᱨ ᱛᱟᱠᱚ ᱚᱲᱟᱜ ᱴᱷᱮᱱ᱾ ᱵᱟᱞᱠᱚᱱᱤ ᱨᱮ ᱜᱟᱹᱫᱩᱣᱟᱹ ᱯᱟᱹᱫᱩᱣᱟᱹ ᱠᱟᱛᱮ ᱛᱤᱸᱜᱩ ᱧᱚᱜ ᱠᱟᱹᱱᱟᱹᱧ, ᱥᱤᱛᱩᱝ ᱤᱧ ᱡᱚᱢᱮᱜᱼᱟ᱾ ᱥᱤᱛᱩᱝ ᱤᱧ ᱡᱚᱢᱮᱜᱼᱟ ᱫᱚ ᱵᱟᱝᱟ, ᱫᱟᱠᱟ ᱨᱮᱸᱜᱮᱡ ᱤᱧ ᱠᱟᱱᱟ, ᱫᱟᱠᱟ ᱱᱟᱦᱟᱜ ᱤᱧ ᱡᱚᱢ ᱜᱮᱭᱟ ᱱᱟᱦᱟᱜ᱾ ᱥᱟᱨ ᱟᱹᱣᱨᱤ ᱠᱤᱱ ᱦᱤᱡᱩᱜᱼᱟ, ᱛᱚ ᱥᱟᱨ ᱛᱟᱹᱠᱤᱱ ᱤᱧ ᱛᱟᱺᱜᱤ ᱟᱠᱟᱫ ᱠᱤᱱᱟ᱾ ᱟᱨ ᱛᱮᱦᱮᱧ ᱟᱨ ᱜᱟᱯᱟ ᱮᱠᱪᱩᱭᱮᱞᱤ ᱨᱟᱥᱤᱭᱟ ᱴᱨᱤᱯ ᱢᱮᱱᱟᱜᱼᱟ, ᱛᱚ ᱨᱟᱥᱤᱭᱟ ᱞᱟᱥᱴ ᱴᱨᱤᱯ ᱢᱮᱱᱟᱜᱼᱟ ᱜᱟᱯᱟ ᱫᱷᱟᱹᱵᱤᱡ᱾ ᱟᱨ ᱢᱮᱭᱟᱝ ᱱᱟᱦᱟᱜ ᱯᱷᱞᱟᱭᱤᱴ ᱛᱤᱧ ᱢᱮᱱᱟᱜᱼᱟ᱾ ᱦᱳᱭ, ᱜᱟᱯᱟ ᱛᱤᱧ ᱯᱷᱞᱟᱭᱤᱴ ᱢᱮᱱᱟᱜᱼᱟ ᱧᱤᱫᱟᱹ᱾ ᱛᱚ ᱚᱱᱟ ᱠᱷᱟᱹᱛᱤᱨ ᱜᱮ ᱱᱟᱦᱟᱜ ᱤᱧ ᱛᱮᱦᱮᱧ ᱠᱟᱹᱴᱤᱡ ᱥᱟᱨ ᱛᱟᱠᱚ ᱚᱲᱟᱜ ᱨᱮᱜᱮ ᱱᱟᱦᱟᱜ ᱤᱧ ᱛᱟᱦᱮᱱᱟ ᱯᱟᱞᱮᱫ᱾ ᱟᱨ ᱦᱳᱴᱮᱞ ᱠᱚ ᱵᱟᱹᱧ ᱦᱟᱛᱟᱣ ᱟᱠᱟᱫᱼᱟ᱾ ᱛᱚ ᱱᱤᱛᱚᱝ ᱫᱟᱠᱟ ᱠᱚ ᱡᱚᱢ ᱵᱟᱲᱟ ᱠᱟᱛᱮ ᱡᱤᱨᱟᱹᱣ ᱧᱚᱜᱚᱜ ᱟᱹᱧ᱾ ᱛᱮᱦᱮᱧ ᱫᱚ ᱱᱟᱦᱟᱜ ᱡᱟᱦᱟᱸ ᱛᱤᱱᱟᱹᱜ ᱢᱟᱨᱮ ᱵᱷᱤᱰᱤᱭᱳ ᱢᱮᱱᱟᱜᱼᱟ, ᱚᱱᱟ ᱠᱚ ᱮᱰᱤᱴᱤᱝ ᱵᱟᱲᱟ ᱠᱟᱛᱮᱧ ᱯᱳᱥᱴᱟ ᱱᱟᱦᱟᱜ᱾ ᱪᱮᱫᱟᱜ ᱥᱮ ᱪᱟᱭᱱᱟ ᱯᱷᱞᱟᱭᱤᱴ ᱜᱟᱯᱟ ᱧᱤᱫᱟᱹ ᱢᱮᱱᱟᱜᱼᱟ᱾ ᱮᱱᱠᱷᱟᱱ ᱤᱧ ᱪᱟᱭᱱᱟ ᱥᱮᱴᱮᱨ ᱠᱟᱛᱮ ᱱᱟᱦᱟᱜ ᱵᱷᱤᱰᱤᱭᱳ ᱠᱚᱧ ᱟᱯᱞᱳᱰ ᱫᱟᱲᱮᱭᱟᱜᱼᱟ ᱵᱟᱝᱟ, ᱪᱮᱫᱟᱜ ᱥᱮ ᱪᱟᱭᱱᱟ ᱨᱮᱫᱚ ᱟᱹᱰᱤᱜᱟᱱ ᱠᱚᱢᱯᱞᱤᱠᱮᱴᱮᱰ ᱜᱮᱭᱟ, ᱨᱟᱥᱤᱭᱟ ᱠᱷᱚᱱ ᱦᱚᱸ ᱠᱚᱢᱯᱞᱤᱠᱮᱴᱮᱰ ᱜᱮᱭᱟ᱾ ᱟᱨ ᱚᱸᱰᱮ ᱫᱚ ᱤᱱᱰᱤᱭᱟ ᱦᱚᱲ ᱦᱚᱸᱧ ᱧᱟᱢ ᱠᱚᱣᱟ ᱥᱮ ᱵᱟᱝᱟ, ᱟᱨ ᱤᱱᱴᱟᱨᱱᱮᱴ ᱟᱨ ᱤᱭᱩᱴᱤᱭᱩᱵᱽ, ᱯᱷᱮᱥᱵᱩᱠ ᱡᱚᱛᱚᱣᱟᱜ ᱵᱮᱱ ᱜᱮᱭᱟ ᱚᱸᱰᱮ᱾ ᱛᱚ ᱚᱸᱰᱮ ᱪᱮᱫ ᱞᱮᱠᱟᱨᱮ ᱵᱷᱤᱰᱤᱭᱳ ᱠᱚᱧ ᱟᱯᱞᱳᱰ ᱫᱟᱲᱮᱭᱟᱜᱼᱟ, ᱵᱟᱹᱧ ᱟᱯᱞᱳᱰ ᱫᱟᱲᱮᱭᱟᱜᱼᱟ, ᱚᱱᱟ ᱠᱷᱟᱹᱛᱤᱨ ᱛᱮᱦᱮᱧ ᱮᱰᱤᱴᱤᱝ ᱵᱟᱲᱟ ᱠᱟᱛᱮ ᱟᱯᱞᱳᱰ ᱠᱟᱛᱮ ᱵᱟᱨᱭᱟ ᱯᱮᱭᱟ ᱵᱷᱤᱰᱤᱭᱳᱧ ᱵᱟᱹᱜᱤ ᱦᱚᱴᱚᱣᱟᱜᱼᱟ, ᱛᱟᱠᱤ ᱟᱯᱮ ᱧᱮᱞ ᱦᱟᱛᱟᱲ ᱯᱮ᱾ ᱛᱚ ᱚᱱᱟᱜᱮ ᱥᱮᱱ ᱞᱮᱱ ᱜᱮ, ᱫᱟᱠᱟ ᱠᱟᱹᱴᱤᱡ ᱤᱧ ᱡᱚᱢ ᱞᱮᱜᱮ, ᱟᱹᱰᱤ ᱵᱟᱭ ᱴᱷᱤᱠ ᱨᱮᱸᱜᱮᱡ ᱟᱠᱟᱫᱤᱧᱟ᱾ ᱯᱷᱟᱭᱱᱟᱞᱤ ᱡᱚᱢᱟᱜ ᱨᱮᱰᱤ ᱟᱠᱟᱱᱟ ᱛᱟᱞᱮ, ᱫᱟᱠᱟ ᱟᱨ ᱯᱟᱱᱤᱨ ᱟᱨ ᱫᱟᱞ ᱟᱨ ᱫᱟᱦᱤ ᱵᱮᱸᱜᱟᱱ ᱟᱨ ᱢᱟᱥᱨᱩᱢ ᱪᱤᱞᱤ ᱟᱨ ᱯᱟᱯᱚᱲ ᱟᱨ ᱟᱞᱩ ᱪᱳᱠᱷᱟ᱾ ᱜᱟᱯᱟ ᱤᱱᱰᱤᱭᱟᱱ ᱡᱚᱢᱟᱜ ᱤᱧ ᱡᱚᱢᱮᱜᱼᱟ ᱟᱨ ᱟᱹᱰᱤ ᱱᱟᱯᱟᱭ ᱢᱮᱰᱟᱢ ᱪᱚᱸᱫᱟ ᱟᱠᱟᱫ ᱠᱤᱱ᱾ ᱟᱨ ᱢᱮᱭᱟᱝ ᱠᱷᱚᱱ ᱪᱟᱭᱱᱟ ᱨᱮᱧ ᱥᱮᱴᱮᱨ ᱞᱮᱱᱠᱷᱟᱱ ᱱᱩᱰᱩᱞᱥ ᱪᱮᱫ ᱠᱚ ᱪᱮᱫ ᱡᱚᱢᱟᱜ ᱧᱟᱢᱚᱜᱼᱟ ᱤᱧ ᱵᱟᱹᱧ ᱵᱟᱰᱟᱭᱟ, ᱪᱮᱫᱟᱜ ᱥᱮ ᱪᱟᱭᱱᱟ ᱨᱮᱢᱟ ᱡᱚᱛᱚᱣᱟᱜ ᱠᱚ ᱡᱚᱢᱟ᱾ ᱛᱚ ᱚᱱᱟ ᱠᱷᱟᱹᱛᱤᱨ ᱟᱨ ᱜᱟᱯᱟ ᱧᱤᱫᱟᱹ ᱯᱷᱞᱟᱭᱤᱴ ᱢᱮᱱᱟᱜᱼᱟ, ᱛᱚ ᱜᱟᱯᱟ ᱢᱤᱫ ᱫᱤᱱ ᱦᱟᱸᱜ ᱵᱚᱱ ᱫᱟᱬᱟᱱᱟ᱾ ᱥᱳ ᱱᱚᱰᱮ ᱢᱮᱰᱟᱢ ᱢᱮᱱᱟᱜ ᱠᱤᱱᱟ, ᱡᱟᱦᱟᱸᱭ ᱫᱚ ᱮᱠᱪᱩᱭᱮᱞᱤ ᱪᱚᱸᱫᱟ ᱟᱠᱟᱫ ᱠᱤᱱ ᱤᱧ ᱵᱟᱠᱷᱨᱟ᱾ Thank you so much madam, ᱟᱨ ᱯᱩᱨᱟ ᱵᱷᱮᱡᱽ ᱠᱷᱟᱭᱵᱟ ᱫᱚᱵᱟ ᱯᱟᱹᱧ, ᱯᱩᱨᱟ ᱜᱷᱚᱨᱚ ᱠᱷᱟᱭᱵᱟ ᱫᱚᱵᱟ ᱯᱟᱹᱧ᱾ ᱛᱚ ᱚᱱᱟᱜᱮ ᱱᱚᱣᱟ ᱵᱷᱤᱰᱤᱭᱳ ᱱᱚᱰᱮᱧ ᱢᱩᱪᱟᱹᱫᱮᱜᱼᱟ᱾ ᱡᱚᱢ ᱵᱟᱲᱟ ᱞᱮᱜᱮ ᱞᱮ ᱟᱨ ᱜᱟᱯᱟ ᱱᱟᱜ ᱤᱧ ᱫᱟᱬᱟᱱ ᱠᱷᱟᱱ ᱤᱧ ᱫᱟᱬᱟᱱᱟ, ᱪᱮᱫ ᱠᱚ ᱱᱟᱜ ᱤᱧ ᱫᱮᱠᱷᱟᱣ ᱟᱯᱮ ᱠᱟᱱᱟ᱾ ᱜᱟᱯᱟ ᱥᱟᱨᱟᱜ ᱥᱠᱩᱞ ᱨᱮ ᱮᱱᱩᱣᱟᱞ ᱯᱷᱟᱝᱥᱚᱱ ᱦᱚᱸ ᱱᱟᱜ ᱢᱮᱱᱟᱜᱼᱟ ᱱᱚᱰᱮ᱾ ᱛᱚ ᱦᱩᱭᱩᱜ ᱠᱷᱟᱱ ᱥᱮᱱᱚᱜᱼᱟ ᱱᱟᱜ ᱤᱧ, ᱧᱮᱞ ᱫᱮᱠᱷᱟᱣ ᱟᱯᱮᱭᱟᱹᱧ ᱪᱮᱫ ᱞᱮᱠᱟ ᱱᱚᱰᱮ ᱜᱤᱫᱽᱨᱟᱹ ᱠᱚ ᱯᱷᱟᱝᱥᱚᱱ ᱦᱩᱭᱩᱜ ᱠᱟᱱᱟ ᱜᱤᱫᱽᱨᱟᱹ ᱠᱚᱣᱟᱜ᱾ ᱛᱚ ᱫᱮᱞᱟ ᱵᱚᱱ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾